So welcome to Dubai ᱡᱚᱛᱚ ᱠᱚᱜᱮ᱾ ᱛᱚ ᱥᱮᱴᱮᱨ ᱮᱱᱟᱵᱚᱱ ᱫᱩᱵᱟᱭ, ᱵᱟᱦᱨᱮ ᱛᱮ ᱥᱮᱱ᱾ ᱱᱚᱢᱚᱥᱛᱮ᱾ Thank you. Thank you. Bye bye. ᱟᱨ ᱱᱚᱛᱮ ᱨᱮ ᱛᱤᱧ ᱡᱟᱦᱟᱸ ᱢᱮᱱᱟᱜᱼᱟ ᱵᱮᱰ, ᱡᱟᱦᱟᱸ ᱴᱷᱮᱱ ᱫᱚ ᱤᱧ ᱨᱮᱥᱴ ᱤᱧ ᱦᱟᱛᱟᱣᱟ, ᱟᱹᱰᱤ ᱢᱚᱥᱛ ᱜᱮᱭᱟ᱾ ᱟᱯᱮᱭᱟᱜ ᱞᱟᱣᱩᱧᱡᱽ ᱡᱟᱦᱟᱸ ᱴᱷᱮᱱ ᱤᱧ ᱫᱩᱲᱩᱵ ᱠᱟᱱᱟ, ᱚᱸᱰᱮ ᱠᱷᱚᱱ ᱵᱟᱦᱨᱮ ᱥᱮᱫ ᱟᱹᱰᱤ ᱪᱚᱨᱚᱠ ᱜᱮᱭᱟ, ᱟᱹᱰᱤ ᱪᱚᱨᱚᱠ ᱢᱟᱱᱮ ᱟᱹᱰᱤ ᱪᱚᱨᱚᱠ᱾ ᱤᱧ ᱡᱟᱦᱟᱸ ᱴᱷᱮᱱ ᱫᱩᱲᱩᱵ ᱠᱟᱱᱟ ᱚᱸᱰᱮ ᱡᱚᱢᱮᱫ ᱟᱹᱧ, ᱡᱚᱢᱟᱜ ᱦᱚᱸ ᱟᱹᱰᱤ ᱜᱟᱱ ᱚᱯᱥᱚᱱ ᱢᱮᱱᱟᱜᱼᱟ᱾ ᱱᱤᱛᱚᱜ ᱱᱟᱦᱟᱜ ᱤᱧᱟᱹᱜ ᱞᱟᱧᱪ ᱤᱧ ᱟᱹᱜᱩ ᱟᱠᱟᱫ, ᱡᱚᱢᱟ ᱱᱟᱦᱟᱜ ᱤᱧ ᱫᱟᱠᱟ, ᱪᱤᱠᱮᱱ ᱠᱟᱹᱴᱤᱡ ᱟᱨ ᱯᱟᱱᱤᱨ ᱟᱨ ᱛᱚ ᱤᱧ ᱱᱤᱛᱚᱜ ᱢᱤᱱᱟᱹᱧᱟ ᱮᱠᱪᱩᱭᱮᱞᱤ ᱠᱳᱞᱠᱟᱛᱟ ᱮᱭᱟᱨᱯᱳᱨᱴ ᱨᱮ ᱟᱨ ᱤᱧᱤᱧ ᱥᱮᱱᱚᱜ ᱠᱟᱱᱟ ᱫᱩᱵᱟᱭ ᱟᱹᱰᱤ ᱫᱤᱱ ᱯᱚᱨᱮ᱾ ᱟᱨ ᱢᱤᱫᱴᱟᱝ ᱞᱟᱭᱤᱯᱷ ᱨᱮ ᱟᱹᱰᱤ ᱢᱤᱫᱴᱟᱝ ᱢᱟᱨᱟᱝ ᱟᱨ ᱟᱹᱰᱤ ᱢᱟᱨᱮ ᱠᱩᱠᱢᱩ ᱯᱩᱨᱟᱹᱣ ᱞᱟᱹᱜᱤᱫ᱾ ᱪᱮᱫ ᱠᱟᱱᱟ ᱚᱱᱟ ᱫᱚ ᱦᱟᱸᱜ ᱱᱮᱠᱥᱴ ᱵᱷᱤᱰᱤᱭᱳ ᱨᱮ ᱦᱟᱸᱜ ᱧᱮᱞ ᱯᱮ ᱦᱟᱸᱜ ᱯᱮ ᱴᱷᱤᱠᱟᱹ ᱧᱟᱢᱟ᱾ ᱛᱚ ᱤᱧ ᱢᱤᱱᱟᱹᱧᱟ ᱢᱩᱢᱵᱟᱭ ᱨᱮ, ᱤᱧᱤᱧ ᱥᱮᱱᱚᱜ ᱠᱟᱱᱟ ᱫᱩᱵᱟᱭ᱾ ᱮᱠᱪᱩᱭᱮᱞᱤ ᱥᱮᱱᱚᱜ ᱢᱟ ᱦᱚᱞᱟ ᱨᱮ ᱛᱟᱦᱮᱸ ᱞᱮᱱᱟ, ᱦᱚᱞᱟ ᱛᱤᱧ ᱯᱷᱞᱟᱭᱤᱴ ᱛᱟᱦᱮᱸ ᱞᱮᱱᱟ, ᱢᱟᱱᱮ ᱵᱟᱝ, ᱢᱟᱦᱫᱮᱨ ᱦᱤᱞᱳᱜ ᱨᱮ᱾ ᱢᱮᱱᱠᱷᱟᱱ ᱟᱴᱞᱤᱥ ᱠᱳᱢᱯᱟᱱᱤ ᱢᱮᱱᱛᱮ ᱢᱤᱫᱴᱟᱝ ᱵᱷᱤᱡᱟ ᱵᱮᱱᱟᱣ ᱠᱳᱢᱯᱟᱱᱤ ᱢᱮᱱᱟᱜᱼᱟ, ᱡᱟᱦᱟᱸ ᱫᱚ ᱵᱷᱤᱡᱟᱭ ᱯᱨᱳᱵᱷᱟᱭᱤᱰ ᱟᱠᱚᱣᱟ ᱦᱚᱲ ᱵᱮᱱᱟᱣ ᱠᱟᱛᱮ, ᱟᱨ ᱜᱮᱨᱮᱱᱴᱤ ᱥᱟᱞᱟᱜ ᱛᱮ 2 ᱫᱤᱱᱮ ᱢᱮᱱᱠᱷᱟᱱ 2 ᱫᱤᱱ, 3 ᱫᱤᱱ ᱢᱮᱱᱠᱷᱟᱱ 3 ᱫᱤᱱ, ᱚᱱᱟ ᱪᱟᱠᱠᱟᱨ ᱨᱮ ᱤᱧᱤᱧ ᱛᱟᱦᱮᱸᱭᱮᱱᱟ᱾ ᱟᱨ 2 ᱫᱤᱱ, 26 ᱨᱤᱧ ᱮᱯᱞᱟᱭ ᱠᱮᱜᱼᱟ, 30 ᱛᱟᱹᱨᱤᱠᱷ ᱚᱰᱚᱠᱚᱜ ᱠᱟᱛᱷᱟ, 28 ᱨᱮ ᱵᱷᱤᱡᱟ ᱦᱤᱡᱩᱜ ᱠᱟᱛᱷᱟ, ᱢᱚᱛᱞᱚᱵ 30 ᱨᱮ ᱚᱰᱚᱠᱚᱜ ᱠᱟᱛᱷᱟ᱾ ᱟᱨ ᱚᱱᱟ ᱪᱟᱠᱠᱟᱨ ᱨᱮ ᱤᱧᱤᱧ ᱛᱟᱦᱮᱸᱭᱮᱱᱟ, ᱢᱮᱱᱠᱷᱟᱱ 30 ᱛᱟᱹᱨᱤᱠᱷ ᱫᱷᱟᱹᱵᱤᱡ ᱵᱷᱤᱡᱟ ᱵᱟᱭ ᱦᱮᱡ ᱞᱮᱱᱟ, 30 ᱛᱟᱹᱨᱤᱠᱷ ᱟᱹᱭᱩᱵ᱾ ᱛᱚ ᱚᱱᱟ ᱪᱟᱠᱠᱟᱨ ᱨᱮ ᱤᱧᱟᱹᱜ ᱡᱟᱦᱟᱸ ᱯᱷᱞᱟᱭ ᱫᱩᱵᱟᱭ ᱨᱮᱭᱟᱜ ᱢᱤᱫᱴᱟᱝ ᱮᱠᱥᱯᱮᱱᱥᱤᱵᱷ ᱯᱷᱞᱟᱭᱤᱴ ᱛᱟᱦᱮᱸ ᱞᱮᱱᱟ, ᱚᱱᱟ ᱢᱤᱥ ᱮᱱᱟ᱾ ᱛᱟᱯᱚᱨᱮ ᱤᱧ ᱟᱨ ᱢᱤᱫᱴᱟᱝ ᱮᱭᱟᱨ ᱤᱱᱰᱤᱭᱟ ᱨᱮᱭᱟᱜ ᱯᱷᱞᱟᱭᱤᱴ ᱤᱧ ᱵᱩᱠ ᱠᱮᱜᱼᱟ, ᱠᱳᱞᱠᱟᱛᱟ ᱴᱩ ᱢᱩᱢᱵᱟᱭ, ᱢᱩᱢᱵᱟᱭ ᱠᱷᱚᱱ ᱫᱩᱵᱟᱭ ᱵᱚᱱ ᱥᱮᱱᱚᱜ ᱠᱟᱱᱟ᱾ ᱫᱩᱵᱟᱭ ᱫᱚ ᱱᱤᱭᱟᱹ ᱫᱷᱟᱣ ᱫᱚ ᱢᱤᱫᱴᱟᱝ ᱟᱹᱰᱤ ᱢᱟᱨᱮ ᱟᱨ ᱢᱟᱨᱟᱝ ᱠᱩᱠᱢᱩ ᱯᱩᱨᱟᱹᱣ ᱤᱧ ᱥᱮᱱᱚᱜ ᱠᱟᱱᱟ᱾ ᱢᱟᱱᱮ ᱱᱚᱝᱠᱟ ᱡᱤᱱᱤᱥ ᱥᱮ ᱡᱟᱦᱟᱱᱟᱜ ᱡᱤᱱᱤᱥ ᱫᱚ ᱦᱟᱛᱟᱣ ᱵᱟᱠᱷᱨᱟ ᱫᱚ ᱵᱟᱝᱟ, ᱤᱧ ᱢᱤᱫᱴᱟᱝ ᱟᱹᱰᱤ ᱤᱱᱴᱟᱨᱮᱥᱴᱤᱝ ᱮᱠᱴᱤᱵᱷᱤᱴᱤ ᱠᱚᱨᱟᱣ ᱤᱧ ᱥᱮᱱᱚᱜ ᱠᱟᱱᱟ᱾ ᱢᱟᱲᱟᱝ ᱥᱮᱫ ᱤᱧ ᱞᱟᱹᱭᱟ ᱱᱟᱦᱟᱜ, ᱱᱮᱠᱥᱴ ᱵᱷᱤᱰᱤᱭᱳ ᱠᱚ ᱥᱮᱫ ᱱᱟᱦᱟᱜ ᱧᱮᱞ ᱯᱮ᱾ ᱵᱟᱴ ᱟᱯᱮ ᱡᱟᱦᱟᱸ ᱞᱮᱠᱟᱧ ᱞᱟᱹᱭᱟᱫ ᱯᱮ ᱠᱤ ᱡᱟᱦᱟᱸ ᱜᱮ ᱵᱷᱤᱡᱟ ᱟᱯᱮ ᱯᱮ ᱮᱯᱞᱟᱭᱮᱜᱼᱟ ᱡᱟᱦᱟᱸ ᱠᱚᱨᱮ ᱜᱮ, ᱧᱮᱞ ᱠᱟᱛᱮ ᱠᱟᱹᱴᱤᱡ ᱠᱤ ᱤᱧ ᱞᱮᱠᱟ ᱟᱞᱚ ᱯᱮ ᱯᱷᱟᱥᱟᱣᱟ, ᱵᱟᱝᱠᱷᱟᱱ ᱟᱹᱰᱤ ᱜᱟᱱ ᱱᱩᱠᱥᱟᱱ ᱜᱮᱭᱟ᱾ ᱛᱚ ᱱᱤᱛᱚᱝ ᱢᱩᱢᱵᱟᱭ ᱥᱩᱨ ᱥᱩᱨ ᱛᱮᱧ ᱥᱮᱱᱚᱜ ᱠᱟᱱᱟ, ᱚᱱᱟᱛᱮ ᱵᱩᱨᱩ ᱟᱨ ᱥᱤᱴᱤ ᱠᱚ ᱟᱹᱰᱤ ᱪᱚᱨᱚᱠ ᱧᱮᱞᱚᱜ ᱠᱟᱱᱟ᱾ ᱛᱚ ᱫᱮᱞᱟ ᱵᱚᱱ ᱮᱭᱟᱨᱯᱳᱨᱴ ᱵᱚᱱ ᱥᱮᱴᱮᱨ ᱞᱮᱱ ᱜᱮ, ᱤᱱᱴᱟᱨᱱᱮᱥᱱᱟᱞ ᱯᱷᱞᱟᱭᱤᱴ ᱢᱮᱱᱟᱜᱼᱟ, ᱛᱚ ᱟᱵᱚ ᱪᱮᱠ ᱤᱱ ᱵᱟᱠᱷᱨᱟ ᱴᱟᱭᱤᱢ ᱞᱟᱜᱟᱜᱼᱟ ᱱᱟᱦᱟᱜ᱾ ᱛᱚ ᱚᱱᱟ ᱠᱷᱟᱹᱛᱤᱨ ᱠᱟᱹᱴᱤᱡ ᱢᱟᱲᱟᱝ ᱨᱤᱧ ᱚᱰᱚᱠᱚᱜ ᱠᱟᱱᱟ᱾ ᱛᱚ ᱪᱚᱞᱚ ᱥᱮᱴᱮᱨ ᱞᱮᱱ ᱜᱮᱵᱚᱱ ᱥᱮᱱ ᱠᱟᱛᱮ᱾ ᱵᱚᱭᱦᱟ, ᱯᱷᱟᱭᱱᱟᱞᱤ ᱦᱮᱡ ᱠᱟᱛᱮ ᱥᱤᱠᱩᱨᱤᱴᱤ ᱪᱮᱠᱤᱝ᱾ ᱛᱚ ᱵᱚᱭᱦᱟ, ᱢᱩᱢᱵᱟᱭ ᱮᱭᱟᱨᱯᱳᱨᱴ ᱨᱤᱧ ᱥᱮᱴᱮᱨᱮᱱᱟ, ᱚᱱᱟ ᱯᱚᱨᱮ ᱵᱳᱨᱰᱤᱝ ᱯᱟᱥ ᱦᱚᱸᱧ ᱚᱰᱚᱠ ᱠᱮᱜᱼᱟ᱾ ᱟᱨ ᱱᱚᱣᱟ ᱮᱭᱟᱨᱯᱳᱨᱴ ᱟᱹᱰᱤ ᱱᱟᱯᱟᱭ ᱜᱮᱭᱟ, ᱚᱱᱟ ᱥᱟᱶᱛᱮ ᱱᱚᱰᱮ ᱢᱤᱫᱴᱟᱝ ᱟᱹᱰᱤ ᱵᱮᱰ ᱮᱠᱥᱯᱤᱨᱤᱭᱮᱱᱥ ᱢᱮᱱᱟᱜᱼᱟ ᱟᱵᱚᱣᱟᱜ ᱞᱟᱭᱤᱯᱷ ᱨᱮᱭᱟᱜ, ᱤᱧᱟᱹᱜ ᱞᱟᱭᱤᱯᱷ ᱨᱮᱭᱟᱜ ᱡᱚᱛᱚ ᱠᱷᱚᱱ ᱯᱩᱭᱞᱩ ᱯᱷᱞᱟᱭᱤᱴ ᱱᱚᱰᱮ ᱠᱷᱚᱱᱤᱧ ᱢᱤᱥ ᱞᱮᱜᱼᱟ, ᱵᱟᱲᱟᱭ ᱜᱮᱭᱟ ᱯᱮ᱾ ᱟᱨ ᱟᱹᱰᱤ ᱜᱟᱱ ᱤᱢᱳᱥᱚᱱᱟᱞ ᱠᱟᱛᱮᱧ ᱨᱩᱣᱟᱹᱲ ᱞᱮᱱᱟ, ᱚᱱᱟ ᱠᱷᱟᱹᱛᱤᱨ ᱱᱚᱣᱟ ᱮᱭᱟᱨᱯᱳᱨᱴ ᱤᱧ ᱦᱤᱡᱩᱜ ᱠᱟᱱᱟ, ᱚᱱᱟ ᱠᱟᱛᱷᱟ ᱜᱤᱧ ᱩᱭᱦᱟᱹᱨᱟ᱾ ᱵᱟᱴ ᱱᱤᱛᱚᱝ ᱥᱮᱱᱚᱜ ᱟᱵᱚᱱ, ᱥᱤᱠᱩᱨᱤᱴᱤ ᱪᱮᱠᱤᱝ ᱵᱚᱱ ᱠᱞᱤᱭᱟᱨᱟ ᱟᱨ ᱪᱮᱫ ᱤᱢᱤᱜᱨᱮᱥᱚᱱ, ᱛᱟᱨᱯᱚᱨᱮ ᱥᱤᱫᱷᱟᱹ ᱵᱚᱱ ᱥᱮᱱᱚᱜᱼᱟ ᱞᱟᱣᱩᱧᱡᱽ ᱮᱠᱥᱮᱥ ᱠᱟᱛᱮ ᱠᱟᱹᱴᱤᱡ ᱫᱟᱠᱟ ᱠᱚᱵᱚᱱ ᱡᱚᱢ ᱵᱟᱲᱟ ᱧᱚᱜᱟ, ᱛᱟᱨᱯᱚᱨᱮ ᱫᱩᱵᱟᱭ ᱵᱟᱠᱷᱨᱟ ᱵᱚᱱ ᱚᱰᱚᱠᱚᱜᱼᱟ᱾ ᱦᱟᱞᱟᱸᱠᱤ ᱯᱷᱞᱟᱭᱤᱴ ᱨᱮᱦᱚᱸ ᱱᱟᱜ ᱡᱚᱢᱟᱜ ᱠᱚ ᱮᱢᱚᱜ ᱜᱮᱭᱟ, ᱟᱨ ᱚᱱᱟ ᱢᱟᱲᱟᱝ ᱨᱮ ᱡᱟᱦᱟᱱᱟᱜ ᱜᱮ ᱡᱚᱢ ᱵᱟᱲᱟ ᱧᱚᱜᱟᱹᱧ᱾ ᱤᱧᱟᱹᱜ ᱢᱟ ᱢᱮᱱᱟᱜᱼᱟ ᱞᱟᱣᱩᱧᱡᱽ ᱯᱷᱨᱤ, ᱟᱹᱰᱤ ᱫᱤᱱ ᱠᱷᱚᱱ ᱵᱟᱹᱧ ᱤᱭᱩᱡᱽ ᱟᱠᱟᱫᱼᱟ, ᱛᱚ ᱠᱟᱹᱢᱤ ᱨᱮ ᱞᱟᱜᱟᱜᱼᱟ᱾ ᱛᱚ ᱫᱮᱞᱟ ᱵᱚᱱ ᱥᱮᱱ ᱞᱮᱱ ᱜᱮᱵᱚᱱ ᱵᱷᱤᱛᱨᱤ ᱛᱮ᱾ ᱛᱚ ᱵᱚᱭᱦᱟ, ᱪᱮᱫ ᱠᱚ ᱢᱮᱛᱟᱜᱟᱜᱼᱟ, ᱤᱢᱤᱜᱨᱮᱥᱚᱱ ᱠᱞᱤᱭᱟᱨ ᱠᱟᱛᱮ ᱦᱮᱡ ᱮᱱᱟᱹᱧ᱾ ᱟᱨ ᱱᱤᱛᱚᱝ ᱰᱤᱭᱩᱴᱤ ᱯᱷᱨᱤ ᱨᱤᱧ ᱫᱟᱬᱟᱱ ᱠᱟᱱᱟ᱾ ᱱᱤᱛᱚᱝ ᱦᱟᱸᱜ ᱞᱟᱣᱩᱧᱡᱽ ᱮᱠᱥᱮᱥ ᱠᱟᱛᱮ ᱡᱚᱢ ᱵᱟᱠᱷᱨᱟ ᱱᱟᱜ ᱵᱚᱱ ᱥᱮᱱᱚᱜᱼᱟ᱾ ᱵᱟᱴ ᱚᱱᱟ ᱢᱟᱲᱟᱝ ᱨᱮ ᱤᱧ ᱢᱤᱫᱴᱟᱝ ᱡᱚᱴᱟᱣ ᱢᱮᱱᱟᱭᱟ ᱫᱩᱵᱟᱭ ᱨᱮ, ᱩᱱᱤ ᱢᱤᱫᱴᱟᱝ ᱥᱟᱢᱟᱱ ᱤᱫᱤ ᱞᱟᱹᱭᱟᱫᱤᱧ ᱛᱟᱦᱮᱸᱫ, ᱡᱟᱦᱟᱸ ᱫᱚ ᱫᱩᱵᱟᱭ ᱨᱮ ᱵᱟᱭ ᱧᱟᱢᱚᱜ ᱠᱟᱱᱟ, ᱱᱚᱰᱮ ᱦᱚᱸ ᱵᱟᱭ ᱧᱟᱢᱚᱜ ᱠᱟᱱᱟ᱾ ᱵᱟᱨᱭᱟ ᱯᱮᱭᱟ ᱡᱟᱭᱜᱟᱧ ᱫᱟᱬᱟ ᱠᱮᱜᱼᱟ᱾ ᱟᱨ ᱤᱧ ᱦᱚᱸ ᱠᱤᱪᱷᱩ ᱠᱤᱪᱷᱩ ᱡᱤᱱᱤᱥ ᱱᱟᱜ ᱦᱟᱛᱟᱣ ᱨᱮᱭᱟᱜ ᱢᱮᱱᱟᱜ ᱛᱤᱧᱟᱹ, ᱛᱚ ᱚᱱᱟ ᱠᱚᱜᱮ ᱱᱟᱜ ᱤᱧ ᱧᱮᱞ ᱵᱟᱲᱟᱭᱮᱫᱼᱟ᱾ ᱛᱟᱨᱯᱚᱨᱮ ᱞᱟᱣᱩᱧᱡᱽ ᱮᱠᱥᱮᱥ ᱠᱟᱛᱮ ᱵᱚᱱ ᱡᱚᱢᱟ, ᱪᱮᱫᱟᱜ ᱥᱮ ᱯᱷᱞᱟᱭᱤᱴ ᱨᱮ ᱡᱚᱢ, ᱯᱷᱞᱟᱭᱤᱴ ᱢᱮᱱᱟᱜᱼᱟ 3:50 ᱨᱮ, ᱢᱟᱱᱮ ᱴᱮᱠ ᱚᱯᱷ ᱴᱮᱠ ᱚᱯᱷ ᱛᱮ 4 ᱵᱟᱡᱟᱜᱼᱟ, ᱡᱚᱢ ᱮᱢᱚᱜ ᱮᱢᱚᱜ ᱛᱮ 5 ᱵᱟᱡᱟᱜ ᱛᱟᱠᱚᱣᱟ᱾ ᱛᱚ ᱚᱱᱟ ᱫᱚ ᱤᱵᱷᱤᱱᱤᱝ ᱥᱱᱟᱠᱥ ᱦᱩᱭᱩᱜᱼᱟ ᱯᱩᱨᱟᱹ᱾ ᱛᱚ ᱚᱱᱟ ᱢᱟᱲᱟᱝ ᱨᱮᱜᱮ ᱩᱭᱦᱟᱹᱨᱮᱫ ᱟᱹᱧ ᱠᱤ ᱡᱟᱦᱟᱱᱟᱜ ᱜᱮ ᱡᱚᱢ ᱠᱟᱛᱮᱧ ᱥᱮᱱᱚᱜᱼᱟ᱾ ᱛᱚ ᱪᱚᱞᱚ, ᱱᱤᱛᱚᱝ ᱢᱟᱲᱟᱝ ᱥᱟᱢᱟᱱ ᱵᱚᱱ ᱦᱟᱛᱟᱣ ᱞᱮᱜᱮ, ᱛᱟᱨᱯᱚᱨᱮ ᱟᱵᱚ ᱞᱟᱣᱩᱧᱡᱽ ᱮᱨᱤᱭᱟ ᱵᱚᱱ ᱥᱮᱱᱚᱜᱼᱟ ᱱᱟᱦᱟᱜ᱾ ᱟᱨ ᱟᱹᱰᱤ ᱢᱟᱲᱟᱝ ᱠᱷᱚᱱ ᱦᱚᱸ ᱟᱹᱰᱤ ᱪᱚᱨᱚᱠ ᱟᱠᱟᱱᱟ ᱯᱩᱨᱟᱹ ᱢᱩᱢᱵᱟᱭ ᱰᱤᱭᱩᱴᱤ ᱯᱷᱨᱤ ᱮᱨᱤᱭᱟ ᱠᱚ᱾ ᱛᱚᱵᱮ ᱦᱮᱸ, ᱤᱧ ᱱᱤᱛᱚᱜ ᱤᱧᱟᱹᱜ ᱞᱟᱣᱩᱧᱡᱽ ᱛᱮᱧ ᱦᱮᱡ ᱟᱠᱟᱱᱟ᱾ ᱟᱨ ᱞᱟᱣᱩᱧᱡᱽ ᱨᱮᱭᱟᱜ ᱡᱟᱦᱟᱸ ᱢᱮᱱᱟᱜᱼᱟ, ᱤᱧᱟᱹᱜ ᱞᱟᱭᱤᱯᱷ ᱨᱮ ᱟᱹᱰᱤᱜᱟᱱ ᱞᱟᱣᱩᱧᱡᱽ ᱤᱧ ᱮᱠᱥᱮᱥ ᱟᱠᱟᱫᱼᱟ, ᱡᱚᱢ ᱟᱠᱟᱫᱟᱹᱧ, ᱚᱸᱰᱮ ᱫᱩᱲᱩᱵ ᱠᱟᱛᱮ ᱥᱮᱱ ᱟᱠᱟᱱᱟᱹᱧ᱾ ᱟᱹᱰᱤ ᱞᱟᱠᱡᱟᱨᱤᱭᱟᱜ ᱦᱚᱸ ᱢᱮᱱᱟᱜᱼᱟ, ᱟᱹᱰᱤ ᱠᱚᱢ ᱞᱟᱠᱡᱟᱨᱤᱭᱟᱜ ᱦᱚᱸ ᱢᱮᱱᱟᱜᱼᱟ, ᱠᱟᱹᱴᱤᱡ ᱰᱚᱢᱮᱥᱴᱤᱠ, ᱤᱱᱴᱟᱨᱱᱮᱥᱱᱟᱞ, ᱟᱹᱰᱤᱜᱟᱱ ᱞᱟᱣᱩᱧᱡᱽ ᱤᱧ ᱥᱮᱱ ᱟᱠᱟᱱᱟ᱾ ᱵᱟᱴ ᱚᱱᱟ ᱵᱷᱤᱛᱨᱤ ᱨᱮ ᱞᱟᱥᱴ ᱴᱟᱭᱤᱢ ᱵᱮᱝᱜᱟᱞᱳᱨ ᱨᱮᱭᱟᱜ ᱞᱟᱣᱩᱧᱡᱽ ᱤᱧ ᱟᱹᱰᱤ ᱜᱟᱱᱤᱧ ᱠᱩᱥᱤᱭᱟᱜ ᱛᱟᱦᱮᱸᱫ᱾ ᱟᱨ ᱛᱮᱦᱮᱧᱟᱜ ᱞᱟᱣᱩᱧᱡᱽ ᱤᱱᱴᱮᱨᱤᱭᱟᱨ ᱡᱟᱦᱟᱸ ᱛᱤᱱᱟᱹᱜ ᱞᱟᱠᱡᱟᱨᱤ ᱢᱮᱱᱟᱜᱼᱟ ᱥᱮ ᱵᱟᱝ ᱵᱟᱹᱧ ᱵᱟᱲᱟᱭᱟ, ᱢᱮᱱᱠᱷᱟᱱ ᱡᱟᱦᱟᱸ ᱵᱟᱦᱨᱮ ᱨᱮᱭᱟᱜ ᱵᱷᱤᱭᱩ ᱢᱮᱱᱟᱜᱼᱟ, ᱫᱷᱚᱨᱚ ᱤᱧ ᱥᱟᱹᱨᱤ ᱠᱟᱛᱷᱟᱧ ᱞᱟᱹᱭ ᱟᱯᱮᱭᱟ, ᱞᱟᱣᱩᱧᱡᱽ ᱡᱟᱦᱟᱸ ᱴᱷᱮᱱ ᱤᱧ ᱫᱩᱲᱩᱵ ᱠᱟᱱᱟ, ᱚᱸᱰᱮ ᱠᱷᱚᱱ ᱵᱟᱦᱨᱮ ᱥᱮᱫ ᱟᱹᱰᱤ ᱪᱚᱨᱚᱠ ᱜᱮᱭᱟ, ᱟᱹᱰᱤ ᱪᱚᱨᱚᱠ ᱢᱟᱱᱮ ᱟᱹᱰᱤ ᱪᱚᱨᱚᱠ᱾ ᱤᱧ ᱡᱟᱦᱟᱸ ᱴᱷᱮᱱ ᱫᱩᱲᱩᱵ ᱟᱠᱟᱱᱟ ᱚᱸᱰᱮ ᱡᱚᱢᱮᱫ ᱟᱹᱧ, ᱡᱚᱢᱟᱜ ᱦᱚᱸ ᱟᱹᱰᱤ ᱜᱟᱱ ᱚᱯᱥᱚᱱ ᱢᱮᱱᱟᱜᱼᱟ᱾ ᱱᱤᱛᱚᱜ ᱱᱟᱦᱟᱜ ᱤᱧᱟᱹᱜ ᱞᱟᱧᱪ ᱤᱧ ᱟᱹᱜᱩ ᱟᱠᱟᱫᱼᱟ, ᱡᱚᱢᱟ ᱱᱟᱦᱟᱜ ᱤᱧ ᱫᱟᱠᱟ, ᱪᱤᱠᱮᱱ ᱠᱟᱹᱴᱤᱡ ᱟᱨ ᱯᱟᱱᱤᱨ ᱟᱨ ᱪᱮᱫ ᱠᱷᱤᱨᱤ᱾ ᱵᱟᱴ ᱱᱚᱰᱮ ᱠᱷᱚᱱ ᱡᱟᱦᱟᱸ ᱵᱷᱤᱭᱩ ᱢᱮᱱᱟᱜᱼᱟ ᱟᱹᱰᱤ ᱜᱟᱱ, ᱱᱚᱰᱮ ᱤᱧᱟᱹᱜ ᱞᱟᱛᱟᱨ ᱨᱮ ᱟᱹᱰᱤ ᱜᱟᱱ ᱯᱷᱞᱟᱭᱤᱴ ᱛᱤᱸᱜᱩ ᱟᱠᱟᱱᱟ ᱟᱨ ᱦᱟᱱᱛᱮ ᱨᱮ ᱚᱲᱟᱜ ᱧᱮᱞᱚᱜ ᱠᱟᱱᱟ, ᱚᱱᱟ ᱛᱟᱭᱚᱢ ᱨᱮ ᱟᱹᱰᱤ ᱜᱟᱱ ᱢᱤᱫᱴᱟᱝ ᱵᱩᱨᱩ ᱧᱮᱞᱚᱜ ᱠᱟᱱᱟ ᱟᱨ ᱥᱟᱱᱥᱮᱴ ᱦᱩᱭᱩᱜ ᱠᱟᱱᱟ, ᱚᱱᱠᱟ ᱴᱟᱭᱤᱯ ᱵᱩᱡᱷᱟᱹᱜ ᱠᱟᱱᱟ᱾ ᱢᱮᱱᱠᱷᱟᱱ ᱡᱟᱹᱯᱩᱫᱮᱜᱼᱟ, ᱚᱱᱟ ᱠᱷᱟᱹᱛᱤᱨ ᱞᱟᱭᱤᱴ ᱠᱚᱢ ᱟᱠᱟᱱᱟ, ᱰᱟᱨᱠ ᱟᱠᱟᱱᱟ᱾ ᱟᱨ ᱱᱚᱝᱠᱟᱱᱟᱜ ᱵᱷᱤᱭᱩ ᱫᱚ ᱵᱟᱹᱧ ᱧᱮᱞ ᱞᱮᱜᱼᱟ, ᱟᱹᱰᱤ ᱱᱟᱯᱟᱭ ᱜᱮᱭᱟ᱾ ᱥᱳ ᱚᱱᱟᱜᱮ᱾ ᱛᱚ ᱱᱤᱛᱚᱝ ᱫᱟᱠᱟ ᱵᱚᱱ ᱡᱚᱢ ᱞᱮᱜᱮ, ᱱᱚᱰᱮ ᱠᱷᱚᱱ ᱵᱚᱱ ᱚᱰᱚᱠᱚᱜᱼᱟ, ᱯᱷᱞᱟᱭᱤᱴ ᱵᱚᱱ ᱵᱳᱨᱰᱟ ᱟᱨ ᱥᱮᱴᱮᱨᱚᱜᱼᱟ ᱵᱚᱱ ᱫᱩᱵᱟᱭ᱾ ᱟᱹᱰᱤ ᱜᱟᱱ ᱮᱠᱥᱟᱭᱴᱮᱰ ᱢᱤᱱᱟᱹᱧᱟ, ᱟᱹᱰᱤ ᱫᱤᱱ, 1 ᱤᱭᱟᱨ ᱯᱚᱨᱮ ᱫᱩᱵᱟᱭᱤᱧ ᱥᱮᱱᱚᱜ ᱠᱟᱱᱟ᱾ ᱛᱚ ᱪᱚᱞᱚ ᱡᱚᱢ ᱞᱮᱜᱮ ᱵᱚᱱ᱾ ᱟᱨ ᱱᱚᱣᱟ ᱵᱷᱤᱭᱩ ᱵᱟᱹᱜᱤ ᱠᱟᱛᱮ ᱵᱟᱭ ᱥᱮᱱᱚᱜ ᱥᱟᱱᱟᱧ ᱠᱟᱱᱟ, ᱢᱮᱱᱠᱷᱟᱱ ᱯᱷᱞᱟᱭᱤᱴ ᱴᱟᱭᱤᱢ ᱦᱩᱭᱩᱜ ᱠᱟᱱᱟ ᱥᱮ, ᱪᱮᱫ ᱮᱢ ᱪᱤᱠᱟᱹᱭᱟ? ᱛᱚ ᱵᱚᱭᱦᱟ, ᱫᱮᱞᱟ ᱵᱚᱱ ᱯᱷᱞᱟᱭᱤᱴ ᱵᱳᱨᱰ ᱵᱚᱱ ᱥᱮᱱᱚᱜ ᱠᱟᱱᱟ, ᱥᱮᱴᱮᱨ ᱞᱮᱱ ᱜᱮᱵᱚᱱ ᱯᱷᱞᱟᱭᱤᱴ ᱨᱮ᱾ ᱛᱚᱵᱮ ᱯᱷᱞᱟᱭᱤᱴ ᱦᱮᱡ ᱠᱟᱛᱮᱧ ᱵᱳᱨᱰ ᱠᱮᱜᱼᱟ, ᱵᱷᱤᱛᱨᱤ ᱨᱮ ᱯᱩᱨᱟᱹ ᱫᱷᱩᱝᱜᱤᱭᱟᱹ ᱪᱟᱵᱟ ᱟᱠᱟᱱᱟ, ᱚᱠᱥᱤᱡᱮᱱ ᱠᱚ ᱪᱟᱹᱞᱩ ᱟᱠᱟᱱ, ᱵᱟᱦᱟᱨ ᱨᱮ ᱫᱟᱜᱮᱜᱼᱟ᱾ ᱟᱨ ᱣᱤᱱᱰᱳ ᱥᱤᱴ ᱤᱧ ᱧᱟᱢ ᱟᱠᱟᱫ ᱫᱚ ᱵᱟᱦᱟᱨ ᱨᱮᱭᱟᱜ ᱵᱷᱤᱭᱩ ᱱᱟᱦᱟᱜ ᱮᱱᱡᱚᱭ ᱦᱚᱪᱚ ᱯᱮᱭᱟᱹᱧ, ᱫᱮᱠᱷᱟᱣ ᱟᱯᱮᱭᱟ ᱱᱟᱦᱟᱜ ᱤᱧ᱾ ᱛᱚ ᱫᱮᱞᱟ ᱵᱚᱱ ᱯᱷᱞᱟᱭᱤᱴ ᱴᱮᱠ ᱚᱯᱷ ᱞᱮᱱ ᱜᱮ, ᱫᱩᱵᱟᱭ ᱨᱮᱵᱚᱱ ᱥᱮᱴᱮᱨᱚᱜᱼᱟ᱾ ᱡᱚᱢᱟᱜ ᱢᱟ ᱱᱟᱦᱟᱜ ᱠᱚ ᱤᱢᱟᱹᱧ ᱜᱮᱭᱟ, ᱢᱮᱱᱠᱷᱟᱱ ᱤᱧ ᱫᱚ ᱱᱟᱦᱟᱜ ᱵᱟᱹᱧ ᱡᱚᱢᱟ, ᱱᱟᱦᱟᱜ ᱤᱧ ᱡᱟᱹᱯᱤᱫᱟ ᱱᱟᱦᱟᱜ᱾ 2-2.5 ᱜᱷᱚᱱᱴᱟ ᱨᱮᱭᱟᱜ ᱡᱟᱨᱱᱤ ᱢᱮᱱᱟᱜᱼᱟ, ᱟᱨ ᱮᱭᱟᱨ ᱤᱱᱰᱤᱭᱟ ᱯᱷᱞᱟᱭᱤᱴ ᱠᱟᱱᱟ, ᱛᱚ ᱦᱳᱭ, ᱮᱭᱟᱨ ᱤᱱᱰᱤᱭᱟ ᱨᱮᱭᱟᱜ ᱯᱷᱞᱟᱭᱤᱴ ᱠᱟᱱᱟ, 2.5 ᱜᱷᱚᱱᱴᱟ ᱨᱮᱭᱟᱜ ᱡᱟᱨᱱᱤ ᱢᱮᱱᱟᱜᱼᱟ, ᱥᱮᱴᱮᱨ ᱞᱮᱱ ᱜᱮᱵᱚᱱ᱾ ᱫᱮᱞᱟ ᱢᱟ᱾ ᱛᱚ welcome to Dubai ᱡᱚᱛᱚ ᱠᱚᱜᱮ᱾ ᱛᱚ ᱥᱮᱴᱮᱨ ᱮᱱᱟ ᱵᱚᱱ ᱫᱩᱵᱟᱭ᱾ ᱵᱟᱦᱨᱮ ᱛᱮ ᱥᱮᱱ᱾ ᱱᱟᱢᱟᱥᱛᱮ᱾ Thank you, thank you, bye bye. ᱱᱤᱛᱚᱝ ᱜᱮ ᱥᱚᱸᱜᱮ ᱥᱚᱸᱜᱮ ᱚᱱᱟ ᱯᱷᱞᱟᱭᱤᱴ ᱦᱮᱡ ᱮᱱᱟ, ᱟᱨ ᱥᱚᱸᱜᱮ ᱥᱚᱸᱜᱮ ᱱᱤᱛᱚᱝ ᱚᱱᱟ ᱠᱚ ᱥᱟᱯᱷᱟ ᱵᱟᱲᱟᱭᱟᱠᱚ, ᱟᱨ ᱥᱚᱸᱜᱮ ᱥᱚᱸᱜᱮ ᱟᱨ ᱚᱱᱟ ᱨᱩᱣᱟᱹᱲᱟ ᱱᱟᱦᱟᱜ ᱚᱱᱟ ᱯᱷᱞᱟᱭᱤᱴ ᱚᱠᱟᱛᱮ, ᱢᱩᱢᱵᱟᱭ ᱟᱨᱦᱚᱸ᱾ ᱛᱚ ᱩᱭᱦᱟᱹᱨ ᱯᱮ ᱛᱤᱱᱟᱹᱜ ᱠᱚ ᱠᱟᱹᱢᱤᱭᱮᱫᱼᱟ ᱩᱱᱠᱩ᱾ ᱮᱭᱟᱨᱯᱳᱨᱴ ᱵᱟᱦᱨᱮ ᱛᱮᱧ ᱦᱮᱡ ᱮᱱᱟ, ᱤᱧᱟᱹᱜ ᱵᱮᱜᱽ ᱠᱚᱧ ᱚᱰᱚᱠ ᱠᱮᱜᱼᱟ, ᱟᱨ ᱢᱤᱫᱴᱟᱝ ᱡᱟᱭᱜᱟ, ᱢᱤᱫᱴᱟᱝ ᱟᱯᱷᱨᱤᱠᱟᱱ ᱵᱟᱹᱦᱩ ᱠᱩᱲᱤ ᱱᱚᱰᱮ ᱛᱟᱦᱮᱸ ᱞᱮᱱᱟ, ᱢᱟᱱᱮ ᱜᱚᱜᱚ ᱦᱚᱲ ᱠᱟᱱᱟᱭ, ᱜᱤᱫᱽᱨᱟᱹ ᱯᱩᱨᱟᱹ ᱥᱮᱛᱟ ᱞᱮᱠᱟ ᱛᱚᱞ ᱟᱠᱟᱫ ᱠᱤᱱᱟ ᱵᱟᱨᱭᱟ ᱛᱤ ᱨᱮ᱾ ᱟᱵᱚ ᱡᱟᱦᱟᱸ ᱞᱮᱠᱟ ᱥᱮᱫᱟᱭ ᱡᱟᱸᱜᱟ ᱨᱮᱠᱚ ᱛᱚᱞ ᱵᱚᱱᱟ ᱚᱱᱠᱟ, ᱵᱟᱴ ᱱᱮᱛᱟᱨ ᱫᱚ ᱢᱚᱰᱟᱨᱱ ᱡᱩᱜᱽ ᱨᱮ ᱱᱚᱝᱠᱟ ᱠᱚ ᱛᱚᱞᱮᱫ ᱠᱚᱣᱟ᱾ ᱛᱚ ᱫᱩᱵᱟᱭ ᱢᱟᱵᱚᱱ ᱥᱮᱴᱮᱨᱮᱱᱟ, ᱵᱟᱴ ᱥᱤᱢ ᱠᱟᱨᱰ ᱛᱮ ᱤᱧ ᱫᱚ ᱚᱴᱳ, ᱪᱮᱫ ᱠᱚ ᱢᱮᱛᱟᱜᱼᱟ, ᱚᱴᱳ ᱤᱢᱤᱜᱨᱮᱥᱚᱱ ᱤᱧ ᱠᱚᱨᱟᱣ ᱠᱮᱜᱼᱟ, ᱡᱟᱦᱟᱸ ᱫᱚ ᱢᱮᱥᱤᱱ ᱨᱮ ᱦᱩᱭᱩᱜᱼᱟ᱾ ᱠᱷᱟᱹᱞᱤ ᱢᱮᱫᱦᱟ ᱫᱮᱠᱷᱟᱣ ᱠᱮᱜᱼᱟ ᱯᱮ, ᱟᱯᱮ ᱵᱷᱤᱛᱨᱤ ᱛᱮᱯᱮ, ᱠᱟᱱᱴᱨᱤ ᱵᱷᱤᱛᱨᱤ ᱯᱮ ᱮᱱᱴᱨᱤ ᱫᱟᱲᱮᱭᱟᱜᱼᱟ, ᱚᱱᱠᱟ ᱢᱮᱱᱟᱜᱼᱟ᱾ ᱡᱩᱫᱤ ᱢᱮᱱᱩᱣᱟᱞ ᱤᱢᱤᱜᱨᱮᱥᱚᱱ ᱤᱧ ᱠᱚᱨᱟᱣ ᱠᱮᱭᱟ, ᱮᱱᱠᱷᱟᱱ ᱦᱩᱱᱟᱹᱝ ᱤᱧ ᱯᱷᱨᱤ ᱛᱮ ᱥᱤᱢ ᱠᱟᱨᱰ ᱤᱧ ᱧᱟᱢ ᱠᱮᱭᱟ᱾ ᱟᱨ ᱚᱴᱳ ᱤᱢᱤᱜᱨᱮᱥᱚᱱ ᱨᱮᱫᱚ ᱵᱟᱹᱧ ᱧᱟᱢ ᱞᱮᱜᱼᱟ, ᱚᱱᱟ ᱠᱷᱟᱹᱛᱤᱨ ᱱᱤᱛᱚᱝ ᱥᱤᱢ ᱠᱟᱨᱰ ᱦᱟᱛᱟᱣᱟᱹᱧ ᱪᱮ ᱵᱟᱝ ᱚᱱᱟᱧ ᱩᱭᱦᱟᱹᱨᱮᱜᱼᱟ᱾ ᱟᱨ ᱱᱚᱰᱮ ᱠᱟᱹᱴᱤᱡ ᱯᱩᱭᱥᱟᱹᱧ ᱣᱤᱰᱨᱚ ᱠᱮᱜᱼᱟ, 300, ᱪᱮᱫ ᱠᱚ ᱢᱮᱛᱟᱜᱟᱜᱼᱟ, ᱫᱤᱨᱟᱢ, ᱡᱟᱦᱟᱸ ᱱᱚᱰᱮᱱᱟᱜ ᱠᱟᱨᱮᱱᱥᱤ ᱠᱟᱱᱟ᱾ ᱟᱨ 25 ᱴᱟᱠᱟ ᱨᱮ 1 ᱴᱟᱠᱟ, ᱢᱟᱱᱮ ᱟᱵᱚ ᱚᱱᱛᱮᱱᱟᱜ 25 ᱴᱟᱠᱟ ᱱᱚᱰᱮᱱᱟᱜ 1 ᱫᱤᱨᱟᱢ ᱦᱩᱭᱩᱜᱼᱟ᱾ ᱛᱚ ᱚᱱᱠᱟ ᱢᱮᱱᱟᱜᱼᱟ᱾ ᱟᱨ ᱱᱤᱛᱚᱜ ᱧᱮᱞᱮᱫ ᱱᱟᱦᱟᱜ ᱦᱳᱴᱮᱞ, ᱱᱤᱛᱚᱜ ᱵᱟᱦᱨᱮᱧ ᱥᱮᱱᱚᱜᱼᱟ, ᱴᱮᱠᱥᱤᱧ ᱥᱟᱵᱟ, ᱦᱳᱴᱮᱞᱤᱧ ᱥᱮᱱᱚᱜᱼᱟ᱾ ᱞᱟᱸᱜᱟ ᱟᱹᱰᱤ ᱜᱟᱱ, ᱤᱧᱟᱹᱜ ᱢᱮᱫᱦᱟ ᱨᱮ ᱵᱟᱭ ᱧᱮᱞᱚᱜ ᱠᱟᱱᱟ, ᱢᱮᱱᱠᱷᱟᱱ ᱟᱹᱰᱤ ᱯᱩᱨᱟᱹ ᱞᱟᱸᱜᱟ ᱟᱠᱟᱱᱟᱹᱧ᱾ ᱛᱚ ᱥᱮᱱ ᱞᱮᱱ ᱜᱮᱵᱚᱱ, ᱥᱮᱛᱟᱜ ᱠᱷᱚᱱ ᱯᱩᱨᱟᱹ ᱠᱚᱱᱴᱤᱱᱤᱭᱩᱥᱞᱤ ᱴᱨᱟᱵᱷᱮᱞᱤᱝ ᱨᱮ ᱢᱤᱱᱟᱹᱧᱟ᱾ ᱟᱨ ᱵᱮᱥ ᱵᱮᱥ ᱛᱮᱢᱟ ᱥᱮᱴᱮᱨᱮᱱᱟᱹᱧ, ᱦᱳᱴᱮᱞᱤᱧ ᱥᱮᱴᱮᱨ ᱞᱮᱱ ᱜᱮ᱾ ᱱᱚᱰᱮ ᱦᱳᱴᱮᱞ ᱯᱟᱱᱛᱮ ᱦᱚᱸ ᱟᱹᱰᱤ ᱢᱟᱨᱟᱝ, ᱦᱳᱴᱮᱞ ᱭᱟ ᱦᱳᱥᱴᱮᱞ ᱯᱟᱱᱛᱮ ᱦᱚᱸ ᱟᱹᱰᱤ ᱢᱟᱨᱟᱝ ᱢᱤᱫᱴᱟᱝ ᱨᱤᱠᱥ ᱠᱟᱹᱢᱤ ᱠᱟᱱᱟ᱾ ᱡᱟᱹᱥᱛᱤ ᱧᱤᱫᱟᱹ ᱞᱮᱱᱠᱷᱟᱱ ᱟᱨᱦᱚᱸ ᱯᱨᱚᱵᱞᱮᱢ ᱜᱮᱭᱟ᱾ ᱛᱚ ᱟᱬᱜᱟᱛ ᱨᱮᱵᱚᱱ ᱥᱮᱱᱚᱜᱼᱟ᱾ ᱴᱮᱠᱥᱤ ᱥᱟᱵ ᱤᱧ ᱦᱮᱡ ᱟᱠᱟᱱᱟ᱾ ᱱᱚᱣᱟ ᱯᱟᱥᱴᱟ ᱨᱮᱫᱚ ᱡᱟᱦᱟᱸ ᱯᱨᱟᱭᱵᱷᱮᱴ ᱦᱳᱴᱮᱞ ᱠᱚᱣᱟᱜ, ᱩᱱᱠᱩᱣᱟᱜ ᱴᱮᱠᱥᱤ ᱢᱮᱱᱟᱜᱼᱟ, ᱟᱨ ᱱᱚᱣᱟ ᱯᱟᱥᱴᱟ ᱫᱚ ᱡᱟᱦᱟᱸ ᱞᱳᱠᱟᱞ ᱴᱮᱠᱥᱤ ᱢᱮᱱᱟᱜᱼᱟ᱾ ᱟᱨ ᱱᱚᱣᱟ ᱫᱚ ᱦᱳᱴᱮᱞ ᱵᱟᱞᱟ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚ ᱦᱮᱡ ᱟᱠᱟᱱᱟ ᱟᱠᱚᱨᱮᱱ ᱜᱮᱥᱴ ᱤᱫᱤ ᱵᱟᱠᱷᱨᱟ᱾ ᱣᱟᱣ᱾ ᱛᱚ ᱵᱚᱭᱦᱟ, ᱤᱧ ᱦᱮᱡ ᱠᱟᱛᱮ ᱴᱮᱠᱥᱤᱧ ᱥᱟᱵ ᱠᱮᱜᱼᱟ, ᱟᱨ ᱮᱭᱟᱨᱯᱳᱨᱴ ᱛᱮᱦᱮᱧ ᱩᱱᱟᱹᱜ ᱡᱟᱢ ᱛᱟᱦᱮᱸ ᱞᱮᱱᱟ, ᱩᱱᱟᱹᱜ ᱡᱟᱢ ᱛᱟᱦᱮᱸ ᱞᱮᱱᱟ, ᱩᱱᱟᱹᱜ ᱡᱟᱢ ᱛᱟᱦᱮᱸ ᱞᱮᱱᱟ, ᱪᱮᱫ ᱤᱧ ᱞᱟᱹᱭ ᱟᱯᱮᱭᱟ᱾ ᱢᱟᱱᱮ ᱱᱤᱛᱚᱜ ᱥᱤᱡᱤᱱ ᱛᱟᱠᱚ ᱪᱟᱹᱞᱩᱜ ᱠᱟᱱᱟ, ᱚᱱᱟ ᱠᱷᱟᱹᱛᱤᱨ ᱯᱟᱞᱮ᱾ ᱛᱚ ᱱᱤᱛᱚᱝ ᱤᱧ ᱦᱚᱸᱧ ᱥᱮᱱᱚᱜ ᱠᱟᱱᱟ ᱦᱳᱴᱮᱞ ᱵᱟᱠᱷᱨᱟ᱾ ᱟᱨ ᱪᱮᱫ ᱤᱧ ᱞᱟᱹᱭᱮᱫ ᱛᱟᱦᱮᱱᱟ, ᱤᱧᱟᱹᱜ ᱡᱟᱦᱟᱸ ᱴᱮᱥᱞᱟ ᱴᱮᱠᱥᱤ ᱢᱮᱱᱟᱜᱼᱟ, ᱚᱱᱟ ᱨᱮ ᱫᱩᱲᱩᱵ ᱨᱮᱭᱟᱜ ᱤᱪᱪᱷᱟᱹ ᱢᱮᱱᱟᱜᱼᱟ᱾ ᱛᱚ ᱜᱟᱯᱟ ᱧᱮᱞ ᱞᱮᱜᱮ ᱵᱚᱱ ᱪᱮᱫ ᱪᱤᱠᱟᱹᱜ ᱠᱟᱱᱟ᱾ ᱴᱟᱭᱤᱢ ᱡᱩᱫᱤ ᱧᱟᱢ ᱮᱱᱟ, ᱴᱮᱥᱞᱟ ᱴᱮᱠᱥᱤ ᱵᱩᱠ ᱠᱟᱛᱮ ᱦᱟᱸᱜ ᱵᱚᱱ ᱥᱮᱱᱚᱜᱼᱟ ᱱᱟᱦᱟᱜ ᱫᱟᱬᱟᱱ ᱵᱟᱠᱷᱨᱟ᱾ ᱛᱚ ᱚᱱᱟᱜᱮ ᱱᱚᱝᱠᱟ ᱠᱤᱪᱷᱩ ᱦᱚᱨ ᱢᱮᱱᱟᱜᱼᱟ, ᱥᱮᱱᱚᱜ ᱠᱟᱹᱱᱟᱹᱧ ᱱᱟᱦᱟᱜ᱾ ᱟᱨ ᱥᱮᱱ ᱠᱟᱛᱮ ᱵᱚᱱ ᱥᱮᱴᱮᱨ ᱞᱮᱱ ᱜᱮ ᱦᱳᱴᱮᱞ ᱨᱮ᱾ ᱞᱟᱸᱜᱟ ᱢᱟᱱᱮ ᱪᱮᱫ ᱤᱧ ᱞᱟᱹᱭᱟ, ᱮᱱᱟᱝ ᱠᱷᱚᱱᱤᱧ ᱞᱟᱹᱭᱮᱫ ᱜᱮᱭᱟ, ᱞᱟᱸᱜᱟ ᱟᱠᱟᱱᱟᱹᱧ᱾ ᱛᱮᱦᱮᱧ ᱫᱚ ᱡᱟᱹᱥᱛᱤ ᱱᱚᱣᱟ ᱠᱷᱟᱹᱛᱤᱨ ᱤᱧ ᱞᱟᱸᱜᱟᱭᱮᱱᱟ, ᱮᱭᱟᱨᱯᱳᱨᱴ ᱨᱮ ᱟᱹᱰᱤ ᱜᱟᱱ ᱵᱷᱤᱲ ᱛᱟᱦᱮᱸ ᱞᱮᱱᱟ, ᱥᱮᱛᱟᱜ ᱠᱷᱚᱱᱤᱧ ᱚᱰᱚᱠ ᱟᱠᱟᱱᱟ᱾ ᱦᱳᱴᱮᱞ ᱨᱮ ᱦᱮᱡ ᱠᱟᱛᱮᱧ ᱥᱮᱴᱮᱨᱮᱱᱟ᱾ ᱛᱚᱵᱮ ᱦᱮᱸ, ᱤᱧ ᱦᱳᱴᱮᱞ ᱨᱮ ᱦᱮᱡ ᱠᱟᱛᱮᱧ ᱥᱮᱴᱮᱨᱮᱱᱟ᱾ ᱡᱟᱦᱟᱸ ᱛᱤᱱᱟᱹᱜ ᱮᱠᱥᱯᱮᱱᱥᱤᱵᱷ ᱦᱳᱴᱮᱞ ᱠᱟᱱᱟ, ᱩᱱᱟᱹᱜ ᱱᱟᱯᱟᱭ ᱫᱚ ᱵᱟᱭ ᱱᱟᱯᱟᱭᱟ, ᱢᱮᱱᱠᱷᱟᱱ ᱱᱟᱯᱟᱭ ᱜᱮᱭᱟ ᱫᱩᱵᱟᱭ ᱦᱤᱥᱟᱹᱵ ᱛᱮᱫᱚ᱾ ᱟᱨ ᱪᱮᱫ ᱤᱧ ᱞᱟᱹᱭᱟ, ᱟᱨ ᱫᱩᱵᱟᱭ ᱨᱮᱭᱟᱜ ᱡᱚᱛᱚ ᱠᱷᱚᱱ ᱤᱧᱟᱹᱜ ᱱᱚᱣᱟ ᱫᱚ ᱮᱠᱥᱯᱮᱱᱥᱤᱵᱷ ᱦᱳᱴᱮᱞ ᱨᱤᱧ ᱛᱟᱦᱮᱸ ᱠᱟᱱᱟ ᱛᱮᱦᱮᱧ᱾ ᱢᱟᱲᱟᱝ ᱢᱟ ᱦᱳᱥᱴᱮᱞ ᱭᱟ ᱫᱤᱫᱤ ᱛᱟᱠᱚ ᱚᱲᱟᱜ ᱨᱤᱧ ᱛᱟᱦᱮᱱ ᱛᱟᱦᱮᱸᱫ᱾ ᱟᱨ ᱥᱮᱠᱮᱱᱰ ᱠᱟᱛᱷᱟ ᱱᱚᱣᱟ ᱠᱟᱱᱟ ᱠᱤ ᱦᱩᱰᱤᱧ ᱫᱷᱟᱨᱟ ᱟᱯᱮ ᱨᱩᱢ ᱴᱩᱨ ᱤᱧ ᱮᱢᱟ ᱟᱯᱮ ᱠᱟᱱᱟ᱾ ᱛᱟᱨᱯᱚᱨᱮ ᱱᱟᱦᱟᱜ ᱟᱵᱚ ᱨᱮᱥᱴ ᱦᱚᱸ ᱱᱟᱦᱟᱜ ᱵᱚᱱ ᱦᱟᱛᱟᱣᱟ, ᱜᱟᱯᱟ ᱥᱮᱛᱟᱜ ᱠᱟᱹᱢᱤ ᱢᱮᱱᱟᱜᱼᱟ ᱵᱚᱭᱦᱟ᱾ ᱪᱚᱞᱚ, ᱥᱳ ᱱᱚᱰᱮ ᱨᱩᱢ ᱨᱮᱭᱟᱜ ᱮᱱᱴᱨᱮᱱᱥ ᱛᱟᱦᱮᱸ ᱞᱮᱱᱟ, ᱟᱨ ᱱᱚᱣᱟ ᱫᱚ ᱣᱟᱥᱨᱩᱢ᱾ ᱟᱨ ᱱᱚᱛᱮ ᱯᱮ ᱦᱤᱡᱩᱜ ᱠᱷᱟᱱ ᱱᱚᱛᱮ ᱨᱮ ᱢᱮᱱᱟᱜᱼᱟ ᱠᱤᱪᱷᱤ ᱧᱩ ᱵᱟᱠᱷᱨᱟ ᱫᱟᱜ ᱟᱨ ᱠᱤᱪᱷᱤ ᱜᱟᱱ ᱠᱚᱯᱷᱤ ᱠᱚ᱾ ᱟᱨ ᱱᱚᱛᱮ ᱨᱮ ᱯᱷᱳᱱ ᱢᱮᱱᱟᱜᱼᱟ, ᱟᱞᱟᱨᱟᱢ ᱵᱟᱠᱷᱨᱟ ᱢᱤᱫᱴᱟᱝ ᱢᱮᱱᱟᱜᱼᱟ ᱢᱮᱥᱤᱱ, ᱡᱟᱦᱟᱸ ᱴᱷᱮᱱ ᱫᱚ ᱟᱞᱟᱨᱟᱢ ᱟᱯᱮ ᱴᱟᱭᱤᱢ ᱯᱮ ᱥᱮᱴ ᱫᱟᱲᱮᱭᱟᱜᱼᱟ, ᱢᱮᱱᱠᱷᱟᱱ ᱴᱟᱭᱤᱢ ᱵᱷᱩᱞ ᱜᱮᱭᱟ᱾ ᱟᱨ ᱱᱚᱛᱮ ᱨᱮ ᱟᱨ ᱱᱚᱛᱮ ᱨᱮ ᱢᱮᱱᱟᱜᱼᱟ ᱮᱠᱪᱩᱭᱮᱞᱤ ᱴᱤᱵᱷᱤ ᱢᱤᱫᱴᱟᱝ, ᱟᱨ ᱱᱚᱛᱮ ᱨᱮ ᱛᱤᱧ ᱡᱟᱦᱟᱸ ᱢᱮᱱᱟᱜᱼᱟ ᱵᱮᱰ, ᱡᱟᱦᱟᱸ ᱴᱷᱮᱱ ᱫᱚ ᱤᱧ ᱨᱮᱥᱴ ᱤᱧ ᱦᱟᱛᱟᱣᱟ, ᱟᱹᱰᱤ ᱢᱚᱥᱛ ᱜᱮᱭᱟ᱾ ᱟᱨ ᱱᱚᱛᱮ ᱨᱮ ᱵᱟᱨᱭᱟ ᱴᱮᱵᱤᱞ ᱪᱮᱭᱟᱨ ᱠᱚ ᱮᱢ ᱠᱟᱜᱼᱟ, ᱡᱟᱦᱟᱸ ᱴᱷᱮᱱ ᱫᱚ ᱫᱩᱲᱩᱵ ᱠᱟᱛᱮ ᱨᱚᱯᱚᱲ ᱫᱟᱲᱮᱭᱟᱜᱼᱟ ᱯᱮ᱾ ᱵᱟᱦᱨᱮ ᱵᱟᱞᱠᱚᱱᱤ ᱢᱟ ᱵᱟᱹᱱᱩᱜ ᱟᱹᱱᱤᱡ, ᱢᱮᱱᱠᱷᱟᱱ ᱣᱤᱱᱰᱳ ᱠᱷᱚᱱ ᱵᱟᱦᱨᱮ ᱵᱷᱤᱭᱩ ᱢᱮᱱᱟᱜᱼᱟ᱾ ᱟᱨ ᱱᱚᱛᱮ ᱨᱮ ᱢᱮᱱᱟᱜᱼᱟ ᱴᱮᱵᱤᱞ ᱦᱩᱰᱤᱧ ᱢᱟᱪᱷᱟ, ᱟᱨ ᱜᱚᱴᱟ ᱜᱮᱯᱮ ᱧᱮᱞᱟ ᱤᱭᱟᱹ, ᱪᱮᱫ ᱠᱚ ᱢᱮᱛᱟᱜᱟᱜᱼᱟ, ᱢᱤᱨᱟᱨ ᱫᱚ ᱜᱚᱴᱟ ᱜᱮ, ᱱᱚᱰᱮ ᱢᱤᱫᱴᱟᱝ, ᱦᱟᱸᱰᱮ ᱢᱤᱫᱴᱟᱝ, ᱦᱟᱸᱰᱮ ᱢᱤᱫᱴᱟᱝ, ᱦᱟᱸᱰᱮ ᱢᱤᱫᱴᱟᱝ᱾ ᱥᱳ ᱱᱚᱝᱠᱟ ᱠᱤᱪᱷᱩ ᱢᱮᱱᱟᱜᱼᱟ᱾ ᱣᱟᱣ, ᱟᱨ ᱱᱚᱰᱮ ᱢᱤᱫᱴᱟᱝ ᱞᱟᱭᱤᱴ ᱦᱚᱸ ᱢᱮᱱᱟᱜᱼᱟ, ᱴᱮᱵᱤᱞ ᱞᱟᱭᱤᱴ, ᱡᱟᱦᱟᱸ ᱴᱷᱮᱱ ᱫᱚ ᱯᱟᱲᱦᱟᱣ ᱵᱟᱠᱷᱨᱟ᱾ ᱣᱟᱣ, ᱛᱚ ᱱᱚᱝᱠᱟ ᱜᱮ ᱦᱳᱴᱮᱞ ᱛᱟᱦᱮᱸ ᱞᱮᱱᱟ ᱵᱚᱭᱦᱟ᱾ ᱱᱤᱛᱚᱜ ᱫᱚ ᱦᱟᱸᱜ ᱨᱮᱥᱴ ᱵᱚᱱ ᱦᱟᱛᱟᱣᱟ, ᱯᱷᱨᱮᱥ ᱵᱟᱲᱟ ᱠᱟᱛᱮ ᱫᱟᱠᱟ ᱵᱟᱹᱧ ᱡᱚᱢᱟ, ᱪᱮᱫᱟᱜ ᱥᱮ ᱯᱷᱞᱟᱭᱤᱴ ᱨᱤᱧ ᱡᱚᱢ ᱞᱮᱫ ᱜᱮᱭᱟ᱾ ᱨᱮᱥᱴ ᱤᱧ ᱦᱟᱛᱟᱣᱟ᱾ ᱜᱟᱯᱟ ᱥᱮᱛᱟᱜ ᱡᱟᱦᱟᱸ ᱞᱮᱠᱟᱧ ᱞᱟᱹᱭ ᱠᱮᱭᱟ, ᱟᱹᱰᱤ ᱤᱱᱴᱟᱨᱮᱥᱴᱤᱝ ᱟᱨ ᱟᱹᱰᱤ, ᱪᱮᱫ ᱠᱚ ᱞᱟᱹᱭᱟ, ᱠᱟᱹᱢᱤ ᱢᱮᱱᱟᱜ ᱛᱤᱧᱟᱹ, ᱟᱹᱰᱤ ᱨᱤᱠᱥ ᱣᱟᱞᱟ, ᱭᱟ ᱪᱮᱫ ᱤᱧ ᱢᱮᱱᱟ, ᱟᱹᱰᱤ ᱢᱟᱨᱮ ᱰᱨᱤᱢ ᱟᱨ ᱢᱟᱨᱟᱝ ᱰᱨᱤᱢ ᱯᱩᱨᱟᱹᱣ ᱵᱟᱠᱷᱨᱟ ᱵᱚᱱ ᱥᱮᱱᱚᱜ ᱠᱟᱱᱟ᱾ ᱛᱚ ᱜᱟᱯᱟ ᱦᱟᱸᱜ ᱵᱷᱤᱰᱤᱭᱳ ᱱᱤᱦᱟᱹᱛ ᱱᱟᱜ ᱧᱮᱞ ᱯᱮ, ᱟᱹᱰᱤ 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 ᱱᱟᱯᱟᱭ ᱵᱷᱤᱰᱤᱭᱳ ᱦᱩᱭᱩᱜᱼᱟ ᱱᱟᱜ᱾ ᱛᱚ ᱢᱟ ᱛᱚᱵᱮ ᱡᱚᱦᱟᱨ ᱜᱮ, ᱦᱤᱨᱞᱟᱹ ᱢᱟᱨᱟᱝ ᱵᱚᱨᱚ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ ᱜᱟᱭᱥ᱾